ᱡᱷᱟᱲᱠᱷᱚᱸᱰ ᱵᱳᱨᱰ ᱨᱮᱡᱟᱞᱴ ᱜᱷᱳᱥᱤᱛ ᱮᱱᱟ᱾ ᱛᱚ ᱡᱷᱟᱲᱠᱷᱚᱸᱰ ᱵᱳᱨᱰ ᱨᱮᱡᱟᱞᱴ ᱜᱷᱳᱥᱤᱛ ᱮᱱᱟ᱾ ᱛᱚ 10ᱢᱟ ᱠᱞᱟᱥ ᱨᱮᱭᱟᱜ ᱨᱮᱡᱟᱞᱴ ᱧᱮᱞ ᱞᱟᱹᱜᱤᱫ ᱛᱮᱫᱚ ᱚᱠᱟ ᱠᱷᱚᱱ ᱠᱚ ᱧᱮᱞ ᱮᱫᱟ? ᱛᱚ ᱛᱤᱦᱤᱧ ᱫᱚ ᱱᱚᱣᱟ ᱜᱤᱧ ᱞᱟᱹᱭ ᱟᱵᱚᱱᱟ, 10ᱢᱟ ᱠᱞᱟᱥ ᱨᱮᱭᱟᱜ ᱨᱮᱡᱟᱞᱴ ᱩᱫᱩᱜ ᱠᱟᱛᱮᱧ ᱧᱮᱞ ᱦᱚᱪᱚ ᱵᱚᱱᱟ᱾ ᱛᱚ ᱨᱮᱡᱟᱞᱴ ᱧᱮᱞ ᱞᱟᱹᱜᱤᱫ ᱛᱮ ᱟᱵᱚ ᱠᱨᱳᱢ ᱵᱨᱟᱣᱡᱟᱨ ᱵᱚᱱ ᱪᱟᱞᱟᱜᱼᱟ, ᱜᱩᱜᱚᱞ ᱠᱨᱳᱢ᱾ ᱛᱚ ᱜᱩᱜᱚᱞ ᱠᱨᱳᱢ ᱫᱟᱨᱟ ᱵᱚᱱ ᱳᱯᱮᱱ ᱠᱟᱜ ᱞᱮᱜᱮ᱾ ᱜᱩᱜᱚᱞ ᱠᱨᱳᱢ ᱳᱯᱮᱱ ᱠᱟᱛᱮ ᱱᱚᱝᱠᱟᱱᱟᱜ ᱤᱱᱴᱟᱨᱯᱷᱮᱥ ᱦᱤᱡᱩᱜᱼᱟ᱾ ᱱᱚᱝᱠᱟᱱᱟᱜ ᱤᱱᱴᱟᱨᱯᱷᱮᱥ ᱦᱮᱡ ᱠᱟᱛᱮ ᱱᱚᱰᱮ ᱟᱵᱚ ᱥᱟᱨᱪ ᱵᱟᱴᱚᱱ ᱨᱮᱵᱚᱱ ᱥᱟᱨᱪᱟ JAC dot result, result.com᱾ ᱛᱚ ᱱᱚᱝᱠᱟ ᱚᱞ ᱠᱟᱛᱮ ᱟᱨ ᱵᱚᱱ ᱥᱟᱨᱪᱟ᱾ ᱛᱚ ᱥᱟᱨᱪ ᱠᱟᱛᱮ ᱱᱚᱰᱮ ᱚᱯᱥᱮᱱ ᱦᱤᱡᱩᱜᱼᱟ᱾ ᱱᱚᱰᱮ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ Jharkhand Academic Council Examination Result 2022᱾ ᱛᱚ ᱪᱮᱛᱟᱱ ᱨᱮᱜᱮ ᱵᱚᱱ ᱳᱠᱮᱭᱟ᱾ ᱪᱮᱛᱟᱱ ᱨᱮ ᱳᱠᱮ ᱠᱟᱛᱮ ᱧᱮᱞ ᱟᱵᱚᱱ ᱛᱩᱨᱟᱹᱱᱛ ᱵᱟᱫ ᱜᱮ ᱦᱮᱡ ᱪᱩᱠᱟᱹᱣ ᱮᱱᱟ᱾ ᱤᱥᱠᱮ ᱵᱟᱫ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱛᱟᱱ ᱱᱟᱢᱵᱟᱨ ᱨᱮᱫᱚ ᱦᱮᱡ ᱠᱟᱱᱟ, ᱱᱚᱣᱟ ᱥᱟᱭᱮᱱᱥ ᱨᱮᱭᱟᱜ ᱠᱟᱱᱟ, ᱡᱚ ᱤᱱᱴᱟᱨ ᱨᱮᱭᱟᱜ᱾ ᱛᱚ ᱤᱱᱴᱟᱨ ᱨᱮᱭᱟᱜ ᱫᱚ ᱵᱟᱵᱚᱱ ᱧᱮᱞᱟ, ᱟᱵᱚ ᱫᱚᱵᱚᱱ ᱧᱮᱞᱟ ᱢᱮᱴᱨᱤᱠ ᱨᱮᱭᱟᱜ᱾ ᱢᱮᱴᱨᱤᱠ ᱨᱮᱭᱟᱜ ᱡᱮᱭᱥᱮ 10ᱢᱟ ᱠᱞᱟᱥ ᱨᱮᱭᱟᱜ ᱧᱮᱞ ᱞᱟᱹᱜᱤᱫ ᱛᱮᱫᱚ ᱞᱟᱛᱟᱨᱟᱜ ᱨᱮ ᱱᱚᱰᱮ 2022 ᱯᱟᱵᱽᱞᱤᱠ ᱥᱮᱠᱮᱱᱰᱟᱨᱤ ᱚᱞ ᱟᱠᱟᱱ, Result of Annual Secondary Examination 2022 publication on 21 ᱛᱟᱹᱨᱤᱠᱷ ᱟᱯᱞᱳᱰ ᱠᱟᱫᱟ ᱠᱚ᱾ ᱛᱚ ᱱᱚᱣᱟ ᱨᱮᱜᱮ ᱵᱚᱱ ᱳᱠᱮᱭᱟ᱾ ᱚᱱᱟ ᱫᱚᱥᱟᱨᱟ ᱠᱷᱚᱱ ᱛᱮᱥᱟᱨ ᱱᱟᱢᱵᱟᱨ ᱵᱚᱱ ᱳᱠᱮᱭᱟ᱾ ᱱᱚᱜᱼᱚ ᱱᱚᱣᱟ ᱨᱮ, ᱱᱚᱣᱟ ᱨᱮ ᱳᱠᱮ ᱠᱟᱛᱮ ᱱᱤᱛᱚᱜ ᱦᱮᱡ ᱪᱩᱠᱟᱹᱣ ᱠᱟᱱᱟ ᱱᱚᱰᱮ 2022 ᱨᱮᱭᱟᱜ᱾ ᱛᱚ 2022 ᱨᱮᱭᱟᱜ ᱱᱚᱰᱮ ᱧᱮᱞ ᱞᱟᱹᱜᱤᱫ ᱛᱮ ᱱᱚᱰᱮ ᱪᱮᱛᱟᱱ ᱨᱮ ᱢᱮᱱᱫᱟ ᱨᱳᱞ ᱠᱳᱰ ᱟᱨ ᱞᱟᱛᱟᱨ ᱨᱮᱫᱚ ᱨᱳᱞ ᱱᱟᱢᱵᱟᱨ᱾ ᱛᱚ 450 ᱰᱟᱞᱟᱣ ᱠᱟᱛᱮ ᱞᱟᱛᱟᱨ ᱨᱮᱫᱚ ᱨᱳᱞ ᱱᱟᱢᱵᱟᱨ᱾ ᱚᱱᱟ ᱥᱟᱵᱢᱤᱴ ᱨᱮᱭᱟᱜ ᱚᱯᱥᱮᱱ ᱨᱮ ᱳᱠᱮ ᱠᱟᱛᱮ ᱯᱷᱤᱞᱦᱟᱞ ᱟᱵᱚ ᱵᱚᱱ ᱧᱮᱞ ᱫᱟᱲᱮᱭᱟᱜ ᱠᱟᱱᱟ ᱱᱚᱰᱮ ᱦᱮᱡ ᱪᱩᱠᱟᱹᱣ ᱠᱟᱱᱟ᱾ ᱛᱚ ᱟᱵᱚ ᱧᱮᱞ ᱫᱟᱲᱮᱭᱟᱜ ᱠᱟᱱᱟ ᱱᱚᱰᱮ ᱡᱮ ᱛᱷᱤᱭᱳᱨᱤ ᱨᱮ ᱚᱸᱰᱮ ᱮᱦᱚᱵ ᱱᱟᱢᱵᱟᱨ ᱡᱚ ᱱᱟᱢᱵᱟᱨ ᱵᱟᱹᱭᱴᱷᱟᱹᱣ ᱠᱟᱱᱟ, ᱚᱱᱟ ᱫᱚ ᱡᱟᱦᱟᱸ ᱥᱮᱱᱴᱟᱨ ᱯᱟᱲᱟᱣ ᱞᱮᱱ ᱚᱸᱰᱮᱱᱟᱜ ᱠᱟᱱᱟ, ᱟᱨ ᱫᱚᱥᱟᱨ ᱱᱟᱢᱵᱟᱨ ᱡᱚ ᱱᱟᱢᱵᱟᱨ ᱵᱟᱹᱭᱴᱷᱟᱹᱣ ᱟᱠᱟᱱ ᱪᱮᱫ ᱠᱚ ᱥᱟᱵᱡᱮᱠᱴ ᱨᱮᱭᱟᱜ, ᱛᱚ ᱚᱱᱟ ᱫᱚ ᱠᱟᱱᱟ ᱱᱚᱣᱟ ᱯᱨᱮᱠᱴᱤᱠᱮᱞ ᱡᱟᱦᱟᱸ ᱵᱚᱱ ᱚᱞ ᱞᱮᱫ ᱦᱩᱭᱱᱟ ᱱᱟᱢᱵᱟᱨ᱾ ᱛᱚ ᱡᱚᱛᱚ ᱱᱟᱢᱵᱟᱨ ᱚᱞ ᱢᱤᱞᱟᱹᱣ ᱡᱚᱲᱟᱣ ᱠᱟᱛᱮ ᱱᱚᱰᱮ ᱴᱳᱴᱟᱞ ᱚᱞ ᱟᱠᱟᱱᱟ ᱛᱤᱱᱟᱹᱜ ᱱᱟᱢᱵᱟᱨᱮᱢ ᱟᱹᱜᱩ ᱟᱠᱟᱫᱟ᱾ ᱤᱥᱠᱮ ᱵᱟᱫ ᱱᱚᱰᱮ ᱴᱳᱴᱟᱞ ᱱᱚᱢᱵᱚᱨ ᱡᱚᱲᱟᱣ ᱠᱟᱱᱟ ᱱᱚᱰᱮ᱾ ᱤᱥᱠᱮ ᱵᱟᱫ ᱱᱚᱰᱮ ᱫᱚ ᱢᱟᱨᱡᱤᱱᱟᱞ ᱚᱞ ᱠᱟᱱᱟ᱾ ᱛᱚ ᱢᱮᱛᱟᱜ ᱢᱮ ᱱᱚᱣᱟ ᱨᱮᱫᱚ 225, 30, 35, 50, ᱚᱱᱟ ᱠᱷᱚᱱ ᱫᱚ ᱯᱟᱥ ᱱᱟᱢᱵᱟᱨ ᱦᱤᱡᱩᱜ ᱠᱟᱱᱟ ᱱᱚᱣᱟ ᱨᱮ ᱞᱟᱹᱜᱤᱫ ᱫᱚ᱾ ᱛᱚ ᱢᱟᱨᱡᱤᱱᱟᱞ ᱫᱚ ᱯᱷᱮᱞ ᱦᱩᱭᱱᱟ᱾ ᱛᱚ ᱱᱚᱝᱠᱟ ᱜᱮ᱾ ᱛᱚᱵᱮ ᱟᱯᱮ ᱱᱚᱝᱠᱟ ᱰᱟᱣᱩᱱᱞᱳᱰᱤᱝ ᱯᱮ ᱢᱮᱱ ᱠᱷᱟᱡ, ᱰᱟᱣᱩᱱᱞᱳᱰᱤᱝ ᱛᱚ ᱱᱚᱰᱮ ᱯᱨᱤᱱᱴ ᱚᱞ ᱠᱟᱱᱟ, ᱱᱚᱰᱮ ᱠᱷᱚᱡ ᱯᱮ ᱰᱟᱣᱩᱱᱞᱳᱰᱤᱝ ᱫᱟᱲᱮᱭᱟᱜ ᱠᱟᱱᱟ᱾ ᱡᱮᱭᱥᱮ ᱱᱚᱰᱮ ᱳᱠᱮ ᱠᱟᱛᱮ ᱦᱚᱸ ᱚᱱᱟ ᱚᱯᱥᱚᱱ ᱯᱮ ᱦᱤᱡᱩᱜᱼᱟ᱾ ᱱᱚᱰᱮ ᱦᱮᱡ ᱦᱚᱪᱚ ᱠᱟᱱᱟ, ᱤᱥᱠᱮ ᱵᱟᱫ ᱪᱮᱛᱟᱱ ᱨᱮ ᱱᱚᱰᱮ ᱰᱮ ᱰᱮ ᱯᱮ ᱧᱮᱞ ᱴᱩᱰᱟᱹᱜ ᱞᱮᱠᱟ, ᱱᱚᱰᱮ ᱳᱠᱮ ᱠᱟᱛᱮ ᱱᱚᱰᱮ ᱥᱮᱵᱷ PDF ᱱᱚᱰᱮᱢ ᱳᱠᱮ ᱞᱮᱠᱷᱟᱡ ᱱᱚᱣᱟ ᱫᱚ ᱥᱮᱵᱷᱚᱜᱼᱟ ᱢᱳᱵᱟᱭᱤᱞ ᱨᱮ᱾ ᱛᱚ